ᱟᱡ ᱨᱮᱱ ᱜᱤᱫᱽᱨᱟᱹ ᱜᱮᱭ ᱛᱮᱱ ᱜᱚᱡ ᱠᱮᱫᱮᱭᱟ᱾ ᱛᱚ ᱜᱟᱛᱮ ᱠᱚ, ᱱᱚᱣᱟ ᱫᱚ ᱚᱠᱟᱨᱮ ᱦᱩᱭᱱᱟ ᱟᱨ ᱪᱮᱫᱟᱜ ᱮ ᱛᱮᱱ ᱜᱚᱡ ᱠᱮᱫᱮᱭᱟ, ᱱᱚᱣᱟ ᱵᱟᱰᱟᱭ ᱞᱟᱹᱜᱤᱫ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ᱾ ᱛᱚ ᱜᱟᱛᱮ ᱠᱚ, ᱟᱹᱰᱤᱜᱟᱱ ᱱᱚᱝᱠᱟ ᱧᱮᱞ ᱟᱠᱟᱱᱟ ᱟᱵᱚ ᱥᱚᱢᱟᱡᱽ ᱨᱮ ᱥᱮ ᱮᱴᱟᱜ ᱥᱚᱢᱟᱡᱽ ᱨᱮᱦᱚᱸ ᱱᱚᱝᱠᱟ ᱧᱮᱞ ᱟᱠᱟᱱᱟ ᱡᱮ ᱱᱮᱛᱟᱨ ᱡᱮ ᱦᱟᱺᱰᱤ ᱯᱟᱹᱣᱨᱟᱹ ᱧᱩ ᱠᱟᱛᱮ ᱜᱟᱹᱰᱤ ᱠᱚ ᱪᱟᱞᱟᱣᱮᱫ ᱛᱟᱵᱚᱱᱟ᱾ ᱦᱟᱺᱰᱤ ᱯᱟᱹᱣᱨᱟᱹ ᱧᱩ ᱠᱟᱛᱮ ᱜᱟᱹᱰᱤ ᱠᱚ ᱪᱟᱞᱟᱣᱮᱫ ᱛᱟᱵᱚᱱᱟ ᱟᱨ ᱩᱱᱠᱩ ᱱᱚᱣᱟ ᱦᱚᱸ ᱠᱷᱮᱭᱟᱞ ᱵᱟᱠᱚ ᱫᱚᱦᱚᱭᱮᱫᱼᱟ ᱡᱮ ᱤᱧ ᱫᱚ ᱚᱠᱚᱭᱤᱧ ᱫᱮᱡ ᱟᱠᱟᱫᱮᱭᱟ, ᱚᱠᱚᱭᱤᱧ ᱫᱮᱡ ᱟᱠᱟᱫᱮᱭᱟ ᱟᱨ ᱡᱩᱫᱤᱧ ᱧᱩᱨᱩ ᱞᱮᱱᱠᱷᱟᱱ ᱪᱮᱫ ᱦᱩᱭᱩᱜᱼᱟ, ᱱᱚᱣᱟ ᱠᱚ ᱪᱮᱫ ᱜᱮ ᱫᱤᱥᱟᱹ ᱵᱟᱠᱚ ᱫᱚᱦᱚᱭᱮᱫ ᱛᱟᱵᱚᱱᱟ᱾ ᱛᱚᱵᱮ ᱱᱚᱝᱠᱟ ᱜᱮ ᱜᱷᱚᱴᱱᱟ ᱦᱩᱭ ᱞᱮᱱᱟ ᱢᱤᱫᱴᱮᱱ ᱫᱷᱟᱱᱵᱟᱫᱽ ᱡᱮᱞᱟ ᱯᱟᱦᱴᱟ ᱨᱮ ᱦᱩᱭ ᱞᱮᱱᱟ᱾ ᱢᱮᱱᱠᱷᱟᱱ ᱟᱹᱛᱩ ᱧᱩᱛᱩᱢ ᱦᱟᱸᱜ ᱵᱟᱹᱧ ᱫᱤᱥᱟᱹᱭᱮᱫᱼᱟ, ᱢᱮᱱᱠᱷᱟᱱ ᱚᱸᱰᱮ ᱱᱚᱝᱠᱟ ᱦᱩᱭ ᱞᱮᱱᱟ, ᱢᱤᱫᱴᱮᱱ ᱜᱟᱛᱮ ᱠᱚᱲᱟ ᱯᱷᱳᱱ ᱠᱟᱛᱮ ᱤᱧᱮ ᱢᱮᱛᱟᱣᱫᱤᱧᱟ ᱡᱮ ᱟᱹᱰᱤ ᱵᱟᱹᱲᱤᱡ ᱜᱷᱚᱴᱱᱟ ᱦᱩᱭᱱᱟ᱾ ᱪᱮᱫ ᱞᱮᱠᱟ ᱜᱷᱚᱴᱱᱟ ᱦᱩᱭᱱᱟ? ᱚᱱᱟ ᱫᱚ ᱱᱚᱝᱠᱟ ᱜᱷᱚᱴᱱᱟ ᱦᱩᱭᱱᱟ ᱡᱮ ᱩᱱᱤ ᱫᱚ ᱦᱟᱸᱜ ᱴᱨᱟᱠᱴᱟᱨ ᱪᱟᱹᱞᱩ ᱵᱟᱭ ᱵᱟᱲᱟᱭ ᱠᱟᱱ ᱛᱟᱦᱮᱱᱟ᱾ ᱱᱟᱥᱮ ᱱᱟᱥᱮ ᱫᱚᱭ ᱵᱟᱲᱟᱭ ᱠᱟᱱ ᱛᱟᱦᱮᱸᱫ ᱜᱮᱭᱟ, ᱢᱮᱱᱠᱷᱟᱱ ᱩᱱᱤ ᱡᱚᱠᱷᱚᱱ ᱟᱡᱨᱮᱱ ᱜᱟᱛᱮ ᱠᱚᱲᱟᱭ ᱟᱹᱜᱩ ᱟᱫᱮᱭᱟ, ᱛᱚ ᱩᱱᱤ ᱢᱮᱱᱮᱫᱼᱟ, "ᱪᱟᱹᱞᱩ ᱞᱮᱜᱟ ᱞᱟᱹᱜᱤᱫ, ᱫᱮᱨᱥᱮᱱ ᱪᱟᱹᱞᱩ ᱞᱮᱜᱟ ᱞᱟᱹᱜᱤᱫ", ᱟᱨ ᱩᱱᱤ ᱫᱚ ᱢᱤᱫᱴᱮᱱ ᱜᱤᱫᱽᱨᱟᱹᱭ ᱦᱮᱡ ᱟᱠᱟᱫᱮ ᱛᱟᱦᱮᱱᱟ᱾ ᱟᱫᱚ ᱩᱱᱤ ᱫᱚ ᱴᱨᱟᱠᱴᱟᱨ ᱪᱟᱹᱞᱩᱭ ᱮᱦᱚᱵ ᱠᱮᱜᱼᱟ, ᱢᱮᱱᱟᱭ, "ᱵᱟᱝ, ᱪᱟᱹᱞᱩ ᱫᱟᱲᱮᱭᱟᱜ ᱜᱮᱭᱟ᱾" ᱟᱨ ᱩᱱ ᱜᱷᱟᱹᱲᱤᱡ ᱟᱡᱨᱮᱱ ᱜᱤᱫᱽᱨᱟᱹ ᱦᱚᱸᱭ ᱢᱮᱱᱮᱫᱼᱟ ᱡᱮ, "ᱤᱧ ᱦᱚᱸᱧ ᱫᱮᱡᱚᱜᱼᱟ᱾" ᱟᱨ ᱢᱮᱛᱟᱭ ᱫᱚᱠᱚ ᱢᱮᱛᱟᱭ ᱠᱟᱱ ᱛᱟᱦᱮᱸᱫ ᱜᱮ, "ᱱᱩᱭ ᱫᱚ ᱟᱞᱚᱢ ᱫᱮᱡᱮᱭᱟ", ᱢᱮᱱᱠᱷᱟᱱ ᱩᱱᱤ ᱪᱮᱫ ᱮ ᱢᱮᱱᱫᱟ? "ᱵᱟᱝᱟ, ᱮᱠᱫᱚᱢᱤᱧ ᱴᱟᱨᱦᱟᱣᱮ ᱜᱮᱭᱟ᱾" ᱛᱚ ᱱᱚᱛᱮ ᱦᱮᱣ ᱦᱚᱸᱭ ᱦᱮᱣ ᱟᱠᱟᱫᱮᱭᱟ ᱜᱤᱫᱽᱨᱟᱹ, ᱟᱨ ᱴᱨᱟᱠᱴᱟᱨ ᱦᱚᱸᱭ ᱪᱟᱹᱞᱩᱭᱟ, ᱟᱨ ᱩᱱᱟᱹᱜ ᱢᱚᱡᱽ ᱛᱮ ᱦᱟᱸᱜ ᱵᱟᱭ ᱵᱟᱲᱟᱭᱟ᱾ ᱛᱚ ᱪᱤᱠᱟᱹᱭᱮᱱᱟ, ᱱᱟᱥᱮᱱᱟᱜ ᱥᱟᱺᱜᱤᱧ ᱮ ᱤᱫᱤ ᱠᱟᱜᱼᱟ, ᱟᱨ ᱚᱠᱟ ᱞᱮᱠᱟ ᱪᱚ ᱩᱱᱤ ᱜᱤᱫᱽᱨᱟᱹ ᱥᱚᱠᱚᱡ ᱧᱩᱨᱩᱭᱮᱱᱟ, ᱟᱨ ᱧᱩᱨᱩ ᱠᱟᱛᱮ ᱞᱟᱦᱟ ᱥᱮᱫ ᱮ ᱧᱩᱨᱩᱭᱮᱱᱟ, ᱟᱨ ᱚᱱᱟ ᱛᱟᱞᱟ ᱨᱮᱱᱟᱜ ᱪᱟᱠᱟ ᱛᱮ ᱛᱮᱱ ᱜᱚᱡ ᱠᱮᱫᱮᱭᱟ᱾ ᱛᱚᱵᱮ ᱜᱟᱛᱮ ᱠᱚ, ᱛᱤᱱᱟᱹᱜ ᱫᱩᱠ ᱨᱮᱱᱟᱜ ᱠᱟᱛᱷᱟ ᱡᱮ ᱟᱡ ᱨᱮᱱ ᱜᱤᱫᱽᱨᱟᱹ ᱜᱮ ᱟᱡ ᱛᱮᱭ ᱜᱚᱡ ᱠᱮᱫᱮᱭᱟ᱾ ᱛᱚᱵᱮ ᱱᱚᱣᱟ ᱨᱮᱱᱟᱜ ᱫᱳᱥᱤᱫᱟᱨ ᱫᱚ ᱚᱠᱚᱭ ᱠᱟᱱᱟᱭ? ᱟᱡ ᱠᱟᱱᱟᱭ, ᱥᱮ ᱴᱨᱟᱠᱴᱟᱨ ᱠᱟᱱᱟ, ᱥᱮ ᱪᱮᱫ ᱠᱟᱱᱟ? ᱥᱮ ᱵᱷᱟᱜᱤ ᱵᱤᱫᱷᱟᱛᱟ ᱪᱟᱸᱫᱚ ᱵᱚᱸᱜᱟ ᱜᱮ ᱱᱚᱝᱠᱟᱭ ᱚᱞ ᱟᱠᱟᱫ ᱛᱟᱦᱮᱱᱟ? ᱛᱚᱵᱮ ᱫᱮᱞᱟ, ᱞᱟᱦᱟ ᱥᱮᱫ ᱱᱚᱣᱟ ᱵᱟᱵᱚᱫ ᱛᱮ ᱠᱟᱹᱡ ᱵᱚᱱ ᱵᱤᱪᱟᱹᱨ ᱞᱮᱜᱮ᱾ ᱛᱚᱵᱮ ᱵᱚᱭᱦᱟ ᱠᱚ, ᱡᱟᱦᱟᱱᱟᱜ ᱜᱮ ᱟᱵᱚᱣᱟᱜ ᱞᱮᱠᱷᱚᱱ ᱨᱮᱦᱚᱸ ᱚᱞ ᱛᱟᱦᱮᱱ ᱠᱟᱱ ᱜᱮᱭᱟ, ᱢᱮᱱᱠᱷᱟᱱ ᱟᱵᱚ ᱛᱮ ᱡᱩᱫᱤ ᱚᱱᱟ ᱵᱚᱱ ᱜᱟᱹᱞᱛᱤᱭᱟ ᱥᱮ ᱵᱚᱱ ᱵᱷᱩᱞᱟ, ᱛᱚᱵᱮ ᱚᱱᱟ ᱫᱚ ᱟᱵᱚ ᱫᱚ ᱞᱤᱠᱷᱚᱱ ᱨᱮᱱᱟᱜ ᱫᱚ ᱵᱟᱵᱚᱱ ᱢᱮᱱ ᱫᱟᱲᱮᱭᱟᱜᱼᱟ᱾ ᱪᱮᱫᱟᱜ ᱥᱮ ᱚᱱᱟ ᱫᱚ ᱟᱵᱚ ᱛᱮᱵᱚᱱ ᱵᱷᱩᱞ ᱟᱠᱟᱫᱼᱟ᱾ ᱯᱟᱞᱮ ᱚᱱᱟ ᱵᱟᱵᱚᱱ ᱵᱷᱩᱞ ᱞᱮᱠᱷᱟᱱ ᱯᱟᱞᱮ ᱚᱱᱠᱟ ᱫᱚ ᱵᱟᱝ ᱦᱩᱭ ᱠᱚᱜᱼᱟ᱾ ᱛᱚᱵᱮ ᱵᱚᱭᱦᱟ ᱠᱚ, ᱟᱹᱰᱤᱜᱟᱱ ᱱᱚᱝᱠᱟ ᱧᱮᱞ ᱟᱠᱟᱱᱟ, ᱟᱹᱰᱤᱜᱟᱱ ᱦᱚᱲ ᱡᱮ ᱟᱠᱚ ᱢᱚᱴᱚᱨ ᱥᱟᱭᱠᱮᱞ ᱵᱮᱥᱛᱮ ᱪᱟᱹᱞᱩ ᱦᱚᱸ ᱵᱟᱠᱚ ᱵᱟᱲᱟᱭᱟ ᱥᱮ ᱮᱴᱟᱜ ᱜᱟᱹᱰᱤ ᱦᱚᱸ ᱵᱮᱥᱛᱮ ᱪᱟᱹᱞᱩ ᱦᱚᱸ ᱵᱟᱠᱚ ᱵᱟᱲᱟᱭᱟ, ᱟᱨ ᱠᱚ ᱴᱨᱮᱱᱤᱝᱚᱜᱼᱟ ᱠᱚ, ᱢᱮᱱᱟ ᱠᱚ ᱜᱟᱹᱰᱤ ᱪᱟᱹᱞᱩᱧ ᱪᱮᱫᱟ, ᱟᱨ ᱩᱱ ᱜᱷᱟᱹᱲᱤᱡ ᱟᱹᱰᱤ ᱟᱭᱢᱟ ᱦᱚᱲᱮ ᱫᱮᱡ ᱠᱚᱣᱟ, ᱫᱮᱡ ᱠᱟᱠᱚᱣᱟ᱾ ᱛᱚ ᱱᱚᱣᱟ ᱫᱚ ᱟᱹᱰᱤ ᱠᱷᱟᱛᱨᱟ ᱜᱮᱭᱟ᱾ ᱟᱨ ᱟᱥᱚᱠᱟᱭᱛᱮ ᱴᱨᱟᱠᱴᱟᱨ ᱫᱚ ᱠᱷᱟᱛᱨᱟ ᱜᱮᱭᱟ, ᱟᱹᱰᱤ ᱡᱟᱹᱥᱛᱤ ᱠᱷᱟᱛᱨᱟ ᱜᱮᱭᱟ, ᱟᱹᱰᱤ ᱡᱟᱹᱥᱛᱤ ᱵᱚᱛᱚᱨᱟᱱ ᱜᱮᱭᱟ᱾ ᱪᱮᱫ ᱞᱮᱠᱟ ᱵᱚᱛᱚᱨᱟᱱ ᱜᱮᱭᱟ? ᱚᱱᱟ ᱫᱚ ᱟᱹᱰᱤ ᱡᱟᱹᱥᱛᱤ ᱥᱚᱠᱚᱡᱚᱜ ᱛᱟᱦᱮᱱᱟ᱾ ᱪᱮᱫᱟᱜ ᱥᱮ ᱤᱧ ᱦᱚᱸ ᱢᱤᱫ ᱫᱚᱢᱤᱧ ᱪᱟᱹᱞᱩ ᱞᱮᱠᱟ ᱞᱮᱜᱼᱟ ᱡᱮ ᱟᱹᱰᱤ ᱡᱟᱹᱥᱛᱤ ᱱᱚᱝᱠᱟ ᱥᱚᱠᱚᱡᱚᱜ ᱠᱟᱱ ᱛᱟᱦᱮᱱᱟ, ᱤᱧ ᱦᱚᱸ ᱵᱟᱹᱧ ᱵᱟᱲᱟᱭᱟ ᱪᱟᱹᱞᱩ ᱫᱚ᱾ ᱛᱚ ᱡᱩᱫᱤ ᱟᱢ ᱩᱱ ᱜᱷᱟᱹᱲᱤᱡ ᱡᱩᱫᱤ ᱟᱢᱨᱮᱱ ᱜᱤᱫᱽᱨᱟᱹᱢ ᱦᱮᱣ ᱠᱟᱭᱟ, ᱤᱱᱠᱟ ᱢᱟ ᱛᱟᱭᱚᱢ ᱨᱮ ᱫᱮᱡ ᱠᱚᱜ ᱦᱚᱸ ᱟᱹᱰᱤ ᱵᱚᱛᱚᱨ ᱜᱮᱭᱟ, ᱥᱮ ᱟᱢ ᱮᱥᱠᱟᱨ ᱦᱚᱸ ᱪᱟᱹᱞᱩ ᱵᱚᱛᱚᱨ ᱜᱮᱭᱟ, ᱪᱮᱫᱟᱜ ᱥᱮ ᱩᱱᱟᱹᱜ ᱢᱚᱡᱽ ᱛᱮ ᱵᱟᱢ ᱵᱟᱲᱟᱭᱟ᱾ ᱟᱨ ᱡᱩᱫᱤ ᱟᱢᱨᱮᱱ ᱜᱤᱫᱽᱨᱟᱹ ᱚᱸᱰᱮᱢ ᱦᱮᱣ ᱠᱟᱭᱟ, ᱛᱚᱵᱮ ᱛᱤᱱᱟᱹᱜ ᱵᱚᱛᱚᱨᱟᱱ ᱜᱮᱭᱟ᱾ ᱴᱨᱟᱠᱴᱟᱨ ᱨᱮᱢᱟ ᱩᱱᱤ ᱥᱚᱠᱚᱡ ᱠᱟᱛᱮ ᱧᱩᱨᱩ ᱫᱟᱲᱮᱜ ᱜᱮᱭᱟ᱾ ᱛᱚᱵᱮ ᱟᱹᱰᱤᱜᱟᱱ ᱦᱚᱲ ᱱᱚᱝᱠᱟᱧ ᱧᱮᱞ ᱟᱠᱟᱫ ᱠᱚᱣᱟ, ᱫᱮᱞᱟ ᱜᱤᱫᱽᱨᱟᱹ ᱦᱚᱸᱧ ᱤᱫᱤ ᱛᱚᱨᱟᱭᱮᱭᱟ, ᱟᱨ ᱞᱟᱦᱟᱨᱮ ᱫᱮᱡ ᱠᱮᱫᱮ ᱜᱮ ᱟᱨ ᱜᱟᱹᱰᱤ ᱰᱨᱟᱭᱵᱷᱤᱝ ᱫᱟ᱾ ᱛᱚᱵᱮ ᱱᱚᱝᱠᱟ ᱛᱮᱫᱚ ᱟᱯᱮ ᱥᱮ ᱟᱵᱚ ᱟᱹᱰᱤ ᱢᱟᱨᱟᱝ ᱵᱚᱛᱚᱨᱟᱱ ᱜᱷᱚᱴᱱᱟ ᱵᱚᱱ ᱥᱚᱸᱜᱮ ᱛᱚᱨᱟᱭᱮᱜᱼᱟ᱾ ᱪᱮᱫᱟᱜ ᱥᱮ ᱱᱚᱣᱟ ᱨᱮᱫᱚ ᱜᱷᱚᱴᱱᱟ ᱮᱠᱥᱤᱰᱮᱱᱴ ᱦᱩᱭ ᱫᱟᱲᱮᱜ ᱜᱮᱭᱟ᱾ ᱟᱨ ᱚᱱᱮ ᱡᱮ ᱦᱩᱭᱮᱱ, ᱚᱱᱠᱟᱜᱮ ᱚᱱᱟ ᱢᱟ ᱦᱩᱭᱮᱱ ᱵᱤᱱ ᱧᱩ ᱠᱟᱛᱮ᱾ ᱵᱤᱱ ᱧᱩ ᱠᱟᱛᱮ ᱢᱚᱴᱚᱨ ᱥᱟᱭᱠᱮᱞ ᱨᱮᱦᱚᱸ ᱡᱟᱦᱟᱸᱭ ᱠᱚ ᱫᱮᱡ ᱠᱚ ᱜᱮᱭᱟ, ᱩᱱᱠᱩ ᱪᱟᱹᱞᱩ ᱪᱮᱫ ᱜᱷᱟᱹᱲᱤᱡ᱾ ᱢᱮᱱᱠᱷᱟᱱ ᱤᱧ ᱫᱩᱧ ᱢᱮᱱᱟ ᱡᱮ ᱵᱚᱭᱦᱟ, ᱚᱱᱠᱟ ᱫᱚ ᱟᱞᱚᱯᱮ ᱠᱟᱹᱢᱤ ᱛᱟᱵᱚᱱᱟ, ᱡᱮ ᱟᱢ ᱫᱚ ᱟᱹᱣᱨᱤᱢ ᱪᱮᱫᱟ ᱦᱟᱸᱜ, ᱟᱨ ᱪᱮᱫ ᱟᱠᱟᱫ ᱨᱮᱦᱚᱸᱢ, ᱚᱱᱠᱟ ᱫᱚ ᱟᱢ ᱫᱚ ᱪᱟᱹᱞᱩ ᱛᱩᱞᱩᱡ ᱫᱚ ᱜᱤᱫᱽᱨᱟᱹ ᱫᱚ ᱟᱞᱚᱢ ᱥᱟᱢᱵᱲᱟᱣᱮᱭᱟ ᱥᱮ ᱜᱤᱫᱽᱨᱟᱹ ᱫᱚ ᱟᱞᱚᱢ ᱥᱟᱵᱮᱭᱟ᱾ ᱪᱮᱫᱟᱜ ᱥᱮ ᱩᱱ ᱜᱷᱟᱹᱲᱤᱡ ᱵᱟᱨᱭᱟ ᱫᱷᱮᱭᱟᱱ ᱦᱩᱭᱩᱜ ᱛᱟᱢᱟ᱾ ᱮᱱᱠᱟ ᱜᱮ ᱢᱟ ᱜᱤᱫᱽᱨᱟᱹ ᱥᱟᱢᱵᱲᱟᱣ ᱞᱟᱹᱜᱤᱫ ᱛᱮ ᱟᱹᱰᱤ ᱫᱷᱮᱭᱟᱱ ᱦᱩᱭᱩᱜ ᱛᱟᱦᱮᱱᱟ᱾ ᱛᱤᱱ ᱜᱷᱟᱹᱲᱤᱡ ᱮᱢ ᱧᱩᱨᱩᱭᱟ, ᱚᱱᱟ ᱨᱮᱱᱟᱜ ᱠᱳᱱᱳ ᱜᱟᱨᱮᱱᱴᱤ ᱵᱟᱹᱱᱩᱜᱼᱟ᱾ ᱟᱨᱦᱚᱸ ᱡᱩᱫᱤ ᱟᱢ ᱢᱚᱴᱚᱨ ᱥᱟᱭᱠᱮᱞ ᱥᱮ ᱟᱨᱦᱚᱸ ᱡᱩᱫᱤ ᱪᱟᱨ ᱪᱟᱠᱟᱢ ᱪᱟᱹᱞᱩᱭᱮᱫᱼᱟ, ᱛᱚ ᱩᱱ ᱜᱷᱟᱹᱲᱤᱡ ᱢᱟ ᱵᱟᱨ ᱥᱮᱫ ᱫᱷᱮᱭᱟᱱ ᱦᱩᱭᱩᱜ ᱛᱟᱢ᱾ ᱛᱚ ᱡᱟᱦᱟᱸ ᱛᱤᱨᱮ ᱱᱚᱝᱠᱟᱭᱮᱱ ᱜᱮ, ᱟᱪᱠᱟ ᱩᱱᱤ ᱜᱤᱫᱽᱨᱟᱹ ᱦᱚᱸᱭ ᱧᱩᱨᱩᱜ ᱛᱟᱢᱟ, ᱦᱟᱱᱛᱮ ᱜᱟᱹᱰᱤ ᱦᱚᱸ ᱪᱟᱞᱟᱜ ᱛᱟᱢᱟ, ᱛᱚ ᱪᱮᱫ ᱮᱢ ᱪᱤᱠᱟᱹᱭᱟ? ᱜᱟᱹᱰᱤ ᱦᱚᱸ ᱪᱟᱞᱟᱣ ᱞᱮᱱᱠᱷᱟᱱ ᱚᱠᱚᱭᱴᱟᱜ ᱪᱚᱢ ᱴᱷᱚᱠᱚᱨᱮᱭᱟ, ᱟᱨ ᱜᱤᱫᱽᱨᱟᱹ ᱦᱚᱸ ᱡᱩᱫᱤᱢ ᱟᱲᱟᱜ ᱞᱟᱭ ᱠᱷᱟᱡ ᱩᱱᱤ ᱵᱟᱡᱟᱜ ᱠᱟᱱᱟ ᱥᱮ ᱛᱮᱱᱚᱜ ᱠᱟᱱᱟ᱾ ᱛᱚ ᱚᱱᱟ ᱤᱭᱟᱹᱛᱮ ᱜᱟᱹᱰᱤ ᱪᱟᱞᱟᱣ ᱛᱩᱞᱩᱡ ᱫᱚ, ᱴᱨᱟᱠᱴᱚᱨ ᱪᱟᱞᱟᱣ ᱛᱩᱞᱩᱡ ᱫᱚ, ᱥᱮ ᱟᱨᱦᱚᱸ ᱪᱟᱨ ᱪᱟᱠᱟ ᱪᱟᱞᱟᱣ ᱛᱩᱞᱩᱡ ᱫᱚ ᱚᱱᱠᱟ ᱜᱤᱫᱽᱨᱟᱹ ᱫᱚ ᱟᱞᱚᱯᱮ ᱦᱚᱵᱚᱨ ᱠᱟᱠᱚᱣᱟ᱾ ᱱᱚᱣᱟ ᱜᱮ ᱥᱩᱡᱷᱟᱣ ᱤᱧ ᱮᱢᱟ ᱯᱮᱭᱟ᱾ ᱟᱨ ᱚᱱᱟ ᱛᱟᱭᱚᱢ ᱱᱚᱝᱠᱟ ᱟᱹᱰᱤᱜᱟᱱ ᱦᱚᱲ ᱢᱮᱱᱟᱜ ᱠᱚᱣᱟ ᱡᱟᱦᱟᱸᱭ ᱫᱚ ᱦᱟᱺᱰᱤ ᱧᱩ ᱠᱟᱛᱮ ᱜᱟᱹᱰᱤ ᱠᱚ ᱪᱟᱹᱞᱩᱭ ᱛᱟᱵᱚᱱ ᱛᱟᱦᱮᱱ, ᱪᱟᱦᱮ ᱪᱟᱨ ᱪᱟᱠᱟ ᱪᱟᱦᱮ ᱵᱟᱨ ᱪᱟᱠᱟ᱾ ᱛᱚᱵᱮ ᱚᱱᱟ ᱫᱚᱧ ᱢᱮᱱᱟ, ᱦᱮᱸ, ᱡᱟᱦᱟᱸᱭ ᱠᱚ ᱢᱮᱱᱟ ᱩᱱᱤ ᱴᱷᱮᱡ ᱩᱱᱟᱹᱜ ᱜᱮ ᱠᱮᱯᱟᱥᱤᱴᱤ ᱢᱮᱱᱟᱜᱼᱟ, ᱩᱱᱤ ᱴᱷᱮᱡ ᱪᱟᱞᱟᱣ ᱨᱮᱱᱟᱜ ᱩᱱᱟᱹᱜ ᱜᱮ ᱩᱱᱤ ᱴᱷᱮᱡ ᱛᱟᱹᱨᱤᱠᱟ ᱢᱮᱱᱟᱜ ᱛᱟᱭᱟ ᱡᱮ ᱩᱱᱤ ᱵᱟᱭ ᱪᱤᱠᱟᱹᱜᱼᱟ᱾ ᱢᱤᱫ ᱵᱟᱨ ᱦᱚᱲ ᱠᱚ ᱞᱟᱹᱭᱟ ᱪᱮᱫ, ᱩᱱᱤ ᱫᱚ ᱡᱟᱦᱟᱸ ᱛᱤᱱᱟᱹᱜ ᱜᱮ ᱵᱩᱞ ᱠᱚᱜ, ᱩᱱᱤ ᱡᱩᱫᱤ ᱢᱚᱴᱚᱨ ᱥᱟᱭᱠᱮᱞ ᱪᱮᱛᱟᱱ ᱨᱮᱢ ᱞᱟᱫᱮ ᱠᱟᱭᱟ, ᱛᱚ ᱩᱱᱤ ᱫᱚ ᱚᱲᱟᱜ ᱮ ᱥᱮᱴᱮᱨᱚᱜ ᱜᱮᱭᱟ᱾ ᱚᱱᱠᱟ ᱦᱚᱸ ᱡᱟᱦᱟᱸᱭ ᱠᱚᱠᱚ ᱞᱟᱹᱭᱟ᱾ ᱢᱮᱱᱠᱷᱟᱱ ᱚᱱᱟ ᱫᱚ ᱟᱹᱰᱤ ᱜᱮ ᱵᱚᱛᱚᱨᱟᱱ ᱜᱮᱭᱟ, ᱟᱹᱰᱤ ᱜᱮ ᱰᱮᱧᱡᱟᱨ ᱜᱮᱭᱟ᱾ ᱦᱩᱭ ᱦᱚᱸ ᱫᱟᱲᱮᱭᱟᱜᱼᱟ ᱚᱠᱟ ᱴᱷᱮᱡ ᱮᱠᱥᱤᱰᱮᱱᱴ, ᱚᱠᱟ ᱴᱷᱮᱡ ᱢᱤᱥᱴᱮᱠ ᱦᱩᱭᱮᱱ ᱜᱮ, ᱟᱢᱮᱢ ᱵᱷᱤᱸᱫᱟᱹᱲᱮᱱ ᱜᱮ, ᱟᱢ ᱪᱮᱛᱟᱱ ᱨᱮ ᱜᱟᱹᱰᱤ ᱞᱟᱫᱮᱭᱮᱱ ᱜᱮ᱾ ᱟᱨ ᱱᱚᱣᱟ ᱢᱟ ᱦᱮᱸ ᱜᱮ, ᱚᱱᱟ ᱥᱟᱶᱛᱮ ᱟᱢ ᱥᱟᱶᱛᱮ ᱡᱩᱫᱤ ᱦᱚᱯᱚᱱ ᱦᱚᱯᱚᱱ ᱜᱤᱫᱽᱨᱟᱹᱢ ᱫᱮᱡ ᱠᱟᱭ ᱠᱟᱱᱟ ᱥᱮ ᱡᱟᱦᱟᱸᱭᱮᱢ ᱫᱮᱡ ᱠᱟᱭ ᱠᱟᱱᱟ, ᱛᱚᱵᱮ ᱟᱢ ᱢᱟ ᱟᱪᱪᱷᱟ ᱢᱮᱱᱮᱫ ᱟᱢ ᱤᱧ ᱫᱚᱧ ᱜᱚᱡ ᱞᱮᱱᱠᱷᱟᱱ ᱨᱮᱦᱚᱸ ᱡᱟᱦᱟᱱ ᱫᱤᱠᱠᱟᱛ ᱵᱟᱹᱱᱩᱜᱼᱟ, ᱢᱮᱱᱠᱷᱟᱱ ᱟᱢ ᱥᱟᱶᱛᱮ ᱟᱹᱰᱤ ᱟᱭᱢᱟ ᱦᱚᱲᱟᱜ ᱞᱟᱭᱤᱯᱷ ᱮᱢ ᱵᱮᱠᱟᱨ ᱮᱫᱟ, ᱡᱤᱱᱫᱮᱜᱤᱢ ᱵᱮᱠᱟᱨ ᱮᱫᱟ᱾ ᱟᱢᱨᱮᱱ ᱜᱤᱫᱽᱨᱟᱹ ᱡᱩᱫᱤᱢ ᱫᱮᱡ ᱤᱫᱤ ᱠᱟᱫᱮᱭᱟ, ᱡᱟᱦᱟᱸ ᱢᱳᱲ ᱥᱮᱫ ᱮᱢ ᱫᱮᱡ ᱤᱫᱤ ᱠᱟᱫᱮᱭᱟ, ᱡᱟᱦᱟᱸ ᱵᱟᱡᱟᱨ ᱥᱮᱫ ᱮᱢ ᱫᱮᱡ ᱤᱫᱤ ᱠᱟᱫᱮᱭᱟ ᱟᱨ ᱟᱢᱮᱢ ᱧᱩ ᱠᱟᱜᱼᱟ, ᱟᱢ ᱢᱟ ᱟᱪᱪᱷᱟᱢ ᱵᱟᱡᱟᱜ ᱜᱮ, ᱮᱠᱥᱤᱰᱮᱱᱴᱚᱜ ᱟᱢ, ᱢᱮᱱᱠᱷᱟᱱ ᱡᱟᱦᱟᱸᱭ ᱜᱤᱫᱽᱨᱟᱹ ᱢᱮᱱᱟᱭᱟ, 5 ᱵᱚᱪᱷᱚᱨ ᱨᱮᱱ ᱜᱤᱫᱽᱨᱟᱹ, ᱩᱱᱤᱭᱟᱜ ᱡᱤᱵᱚᱱ ᱛᱚ ᱟᱢᱮᱢ ᱵᱮᱨᱵᱟᱫᱮᱫ ᱛᱟᱭᱟ᱾ ᱟᱢ ᱢᱟ 30, 32, 40 ᱥᱟᱞ ᱨᱮᱱ ᱠᱟᱱᱟᱢ ᱥᱮ 45, 50 ᱥᱟᱞ ᱨᱮᱱ ᱠᱟᱱᱟᱢ, ᱟᱢ ᱢᱟ ᱟᱹᱰᱤ ᱢᱟᱨᱟᱝ ᱡᱤᱵᱚᱱ ᱨᱮᱱᱟᱜ ᱟᱹᱰᱤ ᱫᱷᱟᱣ ᱥᱮ ᱟᱹᱰᱤ ᱟᱭᱢᱟ ᱦᱤᱥᱥᱟᱹ ᱟᱢ ᱢᱟᱢ ᱯᱟᱨᱚᱢ ᱠᱮᱫ, ᱢᱮᱱᱠᱷᱟᱱ ᱩᱱᱤ ᱜᱤᱫᱽᱨᱟᱹ ᱡᱟᱦᱟᱸᱭᱟᱜ ᱟᱹᱰᱤ ᱢᱟᱨᱟᱝ ᱞᱟᱭᱤᱯᱷ ᱢᱮᱱᱟᱜ ᱛᱟᱭᱟ, ᱱᱤᱛᱚᱜ ᱦᱟᱸᱜ 60, 70 ᱵᱚᱪᱷᱚᱨᱮ ᱵᱟᱧᱪᱟᱜᱼᱟ, ᱩᱱᱤ ᱛᱚᱢ ᱵᱮᱠᱟᱨ ᱠᱟᱭ ᱠᱟᱱᱟ᱾ ᱯᱟᱞᱮ ᱩᱱᱤ ᱟᱭᱟᱜ ᱡᱤᱵᱚᱱ ᱨᱮ ᱪᱮᱫ ᱪᱚᱭ ᱪᱤᱠᱟᱹ ᱠᱮ᱾ ᱡᱮᱢᱚᱱ ᱩᱱᱤ ᱴᱨᱟᱠᱴᱟᱨ ᱣᱟᱞᱟ ᱫᱟᱫᱟ, ᱟᱢᱨᱮᱱ ᱜᱤᱫᱽᱨᱟᱹ ᱟᱢᱛᱮᱢ ᱛᱮᱱ ᱜᱚᱡ ᱠᱮᱫᱮᱭᱟ᱾ ᱢᱤᱥᱴᱮᱠ ᱟᱢᱟᱜ, ᱜᱟᱹᱞᱛᱤ ᱟᱢᱟᱜ᱾ ᱟᱢ ᱢᱟ ᱟᱪᱪᱷᱟᱢ ᱵᱟᱡᱟᱣ ᱠᱚᱜᱼᱟ, ᱚᱱᱟ ᱢᱟ ᱟᱪᱪᱷᱟ ᱟᱢᱟᱜ ᱜᱟᱹᱞᱛᱤ ᱛᱮᱢ ᱢᱮᱱᱟ, ᱤᱧᱟᱹᱜ ᱜᱟᱹᱞᱛᱤ ᱛᱮᱧ ᱵᱟᱡᱟᱣᱱᱟ ᱥᱮ ᱵᱟᱡᱟᱣᱱᱟᱹᱧ, ᱢᱮᱱᱠᱷᱟᱱ ᱩᱱᱤ ᱜᱤᱫᱽᱨᱟᱹ ᱡᱟᱦᱟᱸᱢ ᱵᱟᱹᱲᱤᱡ ᱠᱮᱫᱮᱭᱟ, ᱩᱱᱤ ᱫᱚ ᱛᱤᱱᱟᱹᱜ ᱢᱟᱨᱟᱝ ᱟᱢ ᱵᱟᱹᱲᱤᱡ ᱮᱢ ᱠᱟᱹᱢᱤ ᱠᱮᱫᱼᱟ, ᱛᱤᱱᱟᱹᱜ ᱢᱟᱨᱟᱝ ᱩᱱᱤᱭᱟᱜ ᱞᱟᱭᱤᱯᱷ ᱮᱢ ᱵᱮᱠᱟᱨ ᱠᱮᱫ ᱛᱟᱭᱟ, ᱩᱱᱤ ᱫᱚ ᱪᱟᱵᱟ ᱠᱮᱫ ᱛᱟᱭᱟᱢ᱾ ᱩᱱᱤ ᱛᱤᱱᱟᱹᱜ ᱵᱚᱪᱷᱚᱨ ᱪᱚᱭ ᱵᱟᱧᱪᱟᱣ ᱠᱚᱜ, ᱚᱱᱟ ᱥᱟᱶᱛᱮ ᱪᱮᱫ ᱠᱚᱪᱚᱭ ᱪᱤᱠᱟᱹ ᱠᱮᱭᱟ᱾ ᱛᱚ ᱚᱱᱟ ᱤᱭᱟᱹᱛᱮ ᱱᱤᱭᱟᱹᱜᱮ ᱱᱚᱣᱟ ᱦᱩᱰᱤᱧ ᱢᱟᱨᱟᱝ ᱵᱷᱤᱰᱤᱭᱳ ᱨᱮᱫᱚ ᱤᱧ ᱢᱮᱛᱟ ᱯᱮᱭᱟ ᱡᱮ ᱢᱚᱴᱚᱨ ᱥᱟᱭᱠᱮᱞ ᱯᱮ ᱪᱟᱹᱞᱩᱭᱟ ᱥᱮ ᱟᱯᱮ ᱪᱟᱨ ᱪᱟᱠᱟ ᱯᱮ ᱪᱟᱹᱞᱩᱭᱟ, ᱛᱚ ᱧᱩ ᱠᱟᱛᱮ ᱫᱚ ᱟᱞᱚᱯᱮ ᱪᱟᱹᱞᱩᱭ ᱛᱟᱵᱚᱱᱟ᱾ ᱟᱨ ᱡᱩᱫᱤ ᱧᱩ ᱠᱟᱛᱮ ᱯᱮ ᱪᱟᱹᱞᱩᱭᱮᱫᱟ, ᱛᱚ ᱟᱯᱮ ᱥᱟᱶᱛᱮ ᱡᱟᱦᱟᱸᱭ ᱫᱚ ᱟᱞᱚᱯᱮ ᱫᱮᱡ ᱠᱚᱣᱟ᱾ ᱟᱯᱮ ᱢᱚᱛᱚᱣᱟᱜ ᱡᱤᱵᱚᱱ ᱜᱮ ᱨᱤᱥᱠ ᱨᱮ ᱞᱟᱜᱟᱣ ᱯᱮ᱾ ᱜᱤᱫᱽᱨᱟᱹ ᱥᱮ ᱟᱨᱦᱚᱸ ᱟᱯᱮᱨᱮᱱ ᱵᱟᱹᱦᱩ ᱜᱤᱫᱽᱨᱟᱹᱣᱟᱜ ᱥᱮ ᱡᱟᱦᱟᱸᱭ ᱮᱴᱟᱜ ᱠᱚᱣᱟᱜ ᱡᱤᱵᱚᱱ ᱫᱚ ᱟᱞᱚ ᱨᱤᱥᱠ ᱨᱮᱯᱮ ᱞᱟᱜᱟᱣᱟ᱾ ᱟᱨ ᱚᱱᱟ ᱥᱟᱶᱛᱮ ᱢᱚᱴᱚᱨ ᱥᱟᱭᱠᱮᱞ ᱪᱟᱞᱟᱣ ᱛᱩᱞᱩᱡ ᱫᱚ ᱟᱯᱮ ᱫᱚ ᱡᱟᱦᱟᱸᱭ ᱜᱤᱫᱽᱨᱟᱹ ᱫᱚ ᱟᱞᱚᱯᱮ ᱦᱮᱣ ᱠᱟᱠᱚᱣᱟ, ᱥᱮ ᱪᱟᱨ ᱪᱟᱠᱟ ᱪᱟᱞᱟᱣ ᱛᱩᱞᱩᱡ ᱜᱤᱫᱽᱨᱟᱹ ᱫᱚ ᱟᱞᱚᱯᱮ ᱦᱮᱣ ᱠᱟᱠᱚᱣᱟ, ᱥᱮ ᱜᱚᱫᱤ ᱨᱮᱫᱚ ᱱᱚᱰᱮ ᱫᱚ ᱟᱞᱚᱯᱮ ᱫᱚᱦᱚ ᱠᱟᱠᱚᱣᱟ, ᱵᱟᱝᱠᱷᱟᱱ ᱟᱹᱰᱤ ᱢᱟᱨᱟᱝ ᱜᱷᱚᱴᱚᱱᱟ ᱦᱩᱭ ᱫᱟᱲᱮᱭᱟᱜᱼᱟ᱾ ᱛᱚᱵᱮ ᱴᱷᱤᱠ ᱜᱮᱭᱟ, ᱱᱚᱣᱟ ᱠᱚ ᱢᱮᱱ ᱠᱟᱛᱮ ᱜᱮ ᱱᱚᱣᱟ ᱦᱩᱰᱤᱧ ᱦᱩᱰᱤᱧ ᱵᱷᱤᱰᱤᱭᱳ ᱫᱚᱧ ᱢᱩᱪᱟᱹᱫ ᱮᱫ ᱛᱟᱵᱚᱱᱟ᱾ ᱛᱚ ᱱᱚᱣᱟ ᱵᱷᱤᱰᱤᱭᱳ ᱟᱹᱰᱤ ᱡᱟᱹᱥᱛᱤ ᱥᱮᱭᱟᱨ ᱛᱟᱵᱚᱱ ᱯᱮ, ᱥᱮ ᱟᱯᱮ ᱦᱚᱸ ᱠᱚᱢ ᱥᱮ ᱠᱚᱢ 20 ᱦᱚᱲ ᱠᱟᱛᱮ ᱟᱯᱮ ᱱᱚᱣᱟ ᱠᱟᱛᱷᱟ ᱞᱟᱹᱭ ᱠᱚᱯᱮ ᱡᱮ ᱱᱚᱝᱠᱟ ᱫᱚ ᱵᱟᱝ ᱱᱟᱯᱟᱭᱟ, ᱱᱚᱰᱮ ᱱᱚᱝᱠᱟ ᱜᱷᱚᱴᱚᱱᱟ ᱦᱩᱭᱱᱟ, ᱢᱤᱫᱴᱮᱱ ᱦᱚᱲ ᱟᱡ ᱦᱮᱣ ᱠᱟᱛᱮ, ᱦᱮᱣ ᱠᱟᱫᱮᱭᱟᱭ, ᱥᱮ ᱚᱱᱟ ᱟᱡ ᱡᱟᱦᱟᱸ ᱰᱨᱟᱭᱵᱷᱟᱨ ᱨᱮᱱᱟᱜ ᱥᱤᱴ ᱠᱟᱱᱟ, ᱚᱱᱟ ᱨᱮᱜᱮ ᱫᱚᱦᱚ ᱟᱠᱟᱫᱮᱭᱟ ᱴᱨᱟᱠᱴᱟᱨ ᱨᱮ, ᱟᱨ ᱴᱨᱟᱠᱴᱟᱨ ᱮ ᱪᱟᱹᱞᱩᱭᱮᱫ ᱛᱟᱦᱮᱱᱟ᱾ ᱟᱨ ᱴᱨᱟᱠᱴᱟᱨ ᱪᱟᱹᱞᱩ ᱜᱷᱟᱹᱲᱤᱡ ᱚᱠᱟ ᱞᱮᱠᱟ ᱪᱚ ᱴᱨᱟᱠᱴᱟᱨ ᱥᱚᱠᱚᱡ ᱮᱱᱟ, ᱛᱚ ᱩᱱᱤ ᱜᱤᱫᱽᱨᱟᱹ ᱦᱚᱸ ᱥᱚᱠᱚᱡ ᱠᱟᱛᱮ ᱧᱩᱨᱩᱭᱮᱱᱟ, ᱟᱨ ᱟᱭᱟᱜ ᱴᱨᱟᱠᱴᱟᱨ ᱛᱮᱜᱮ ᱟᱭᱟᱜ ᱛᱟᱞᱟ ᱨᱮᱱᱟᱜ ᱪᱟᱠᱟ ᱛᱮ ᱩᱱᱤ ᱜᱤᱫᱽᱨᱟᱹᱭ ᱛᱮᱱ ᱜᱚᱡ ᱮᱱᱟ᱾ ᱛᱚ ᱱᱚᱝᱠᱟ ᱫᱚ ᱟᱞᱚᱯᱮ ᱠᱟᱹᱢᱤ ᱛᱟᱵᱚᱱᱟ᱾ ᱡᱟᱦᱟᱸ ᱛᱤᱱᱟᱹᱜ ᱜᱮ ᱴᱨᱟᱠᱴᱟᱨ ᱰᱨᱟᱭᱵᱷᱟᱨ ᱢᱮᱱᱟᱜ ᱯᱮᱭᱟ, ᱱᱚᱝᱠᱟ ᱫᱚ ᱟᱯᱮ ᱯᱮ ᱢᱮᱱᱮᱫ ᱜᱮᱭᱟ ᱡᱮ ᱤᱧ ᱮᱠᱥᱯᱤᱨᱤᱭᱮᱱᱥ ᱜᱤᱭᱟᱹᱧ, ᱢᱮᱱᱠᱷᱟᱱ ᱪᱮᱫ ᱴᱷᱮᱡ ᱚᱠᱟ ᱴᱷᱮᱡ ᱥᱚᱠᱚᱡᱚᱜᱼᱟ ᱥᱮ ᱪᱮᱫ ᱪᱤᱠᱟᱹᱜᱼᱟ, ᱩᱱ ᱜᱷᱟᱹᱲᱤᱡ ᱟᱢᱨᱮᱱ ᱜᱤᱫᱽᱨᱟᱹ ᱜᱮ ᱟᱢ ᱛᱮᱢ ᱛᱮᱱ ᱜᱚᱡᱮᱭᱟ ᱟᱨ ᱵᱟᱠᱷᱟᱡ᱾ ᱛᱚ ᱚᱱᱟ ᱤᱭᱟᱹᱛᱮ ᱱᱚᱣᱟ ᱜᱮ ᱠᱷᱮᱭᱟᱞ ᱫᱚᱦᱚᱭ ᱛᱟᱵᱚᱱ ᱯᱮ ᱟᱨ ᱞᱟᱹᱭ ᱠᱚ ᱛᱟᱵᱚᱱ ᱯᱮ ᱥᱟᱱᱟᱢ ᱦᱚᱲ᱾ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾